ᱥᱟᱱᱟᱢ ᱠᱚ ᱡᱚᱦᱟᱨ ᱜᱮ᱾ ᱟᱯᱮ ᱠᱚ ᱟᱨ ᱫᱚᱲᱦᱟ ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱚ ᱵᱚᱭᱦᱟ ᱠᱚ, ᱮᱱᱟᱝ ᱠᱷᱚᱱ ᱟᱵᱚ ᱢᱟ ᱵᱷᱤᱰᱤᱭᱳ ᱢᱟ ᱵᱟᱵᱚ ᱵᱮᱱᱟᱣ ᱟᱠᱟᱫ, ᱱᱤᱛᱚᱝ ᱯᱟᱠᱟᱯᱟᱠᱤ 12ᱴᱟ ᱦᱩᱭᱩᱜ ᱠᱟᱱᱟ, 12ᱴᱟ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱛᱟᱵᱚ 7 ᱛᱟᱹᱨᱤᱠᱷ ᱠᱟᱱᱟ, 7/3/2023᱾ ᱟᱨ ᱢᱤᱫᱴᱤᱡ ᱱᱟᱣᱟ ᱜᱮ ᱯᱨᱳᱜᱨᱟᱢ ᱴᱟᱴᱠᱟ ᱜᱮ ᱩᱨᱟᱹᱞ ᱮᱱᱟ, video shooting, comedy video shooting plan. ᱟᱫᱚ ᱟᱵᱚ ᱟᱹᱛᱩ ᱨᱮᱜᱮ ᱦᱩᱭᱩᱜ ᱠᱟᱱᱟ ᱟᱨ ᱤᱧᱟᱹᱜ ᱫᱚᱠᱟᱱ ᱥᱟᱢᱱᱟ ᱨᱮᱜᱮ ᱱᱚᱜᱼᱚ ᱱᱚᱝᱠᱟ ᱵᱚ ᱥᱟᱯᱲᱟᱣ ᱟᱠᱟᱱᱟ᱾ ᱱᱚᱛᱮ ᱥᱤᱱ ᱠᱚ ᱧᱮᱞ ᱧᱚᱜ ᱢᱟ, ᱱᱚᱛᱮ ᱨᱮ ᱢᱮᱠᱚᱯ ᱟᱜ ᱡᱤᱱᱤᱥ ᱠᱚ, ᱟᱨ ᱠᱮᱢᱨᱟ ᱢᱮᱱ ᱱᱚᱛᱮ ᱨᱮ ᱛᱟᱵᱚᱱᱮ ᱨᱮᱰᱤ ᱟᱠᱟᱱᱟ ᱦᱟᱹᱱᱤ ᱛᱚᱨᱟ ᱧᱮᱞ ᱵᱟᱠᱷᱨᱟ, ᱥᱮᱴᱤᱝ ᱵᱟᱲᱟᱭᱮᱫᱼᱟᱭ᱾ ᱟᱫᱚ ᱵᱷᱩᱜᱟᱹᱜ ᱢᱟᱛᱠᱚᱢ ᱯᱟᱦᱴᱟ ᱥᱮᱫ ᱠᱷᱚᱱ ᱱᱟᱦᱟᱜ ᱥᱩᱴᱤᱝ ᱦᱩᱭᱩᱜ ᱠᱟᱱᱟ ᱛᱟᱵᱚ᱾ ᱧᱮᱞᱟᱵᱚᱱ ᱪᱮᱫ ᱠᱚ ᱪᱮᱠᱟᱜᱼᱟ ᱢᱟᱲᱟᱝ ᱥᱮᱫ᱾ ᱟᱯᱮ ᱠᱚᱱᱴᱤᱱᱤᱭᱩ ᱛᱟᱦᱮᱸ ᱠᱚᱜ ᱯᱮ ᱱᱚᱣᱟ ᱵᱞᱚᱜ ᱨᱮᱜᱮ, ᱧᱮᱞᱟᱵᱚ ᱢᱟᱲᱟᱝ ᱥᱮᱫ ᱪᱮᱫ ᱦᱩᱭᱩᱜ ᱠᱟᱱᱟ᱾ ᱨᱮ ᱢᱮᱠᱚᱯ ᱮ ᱪᱷᱩᱴᱟᱹᱣ ᱠᱟᱱᱟ ᱛᱟᱵᱚ, ᱱᱩᱭ ᱦᱚᱸ ᱱᱟᱦᱟᱜ ᱮ ᱨᱳᱞᱟ᱾ ᱪᱷᱩᱴᱟᱹᱣ ᱟᱠᱟᱱᱟ ᱠᱤᱱ ᱩᱱᱠᱩ ᱵᱟᱠᱷᱨᱟ᱾ ᱟᱨ ᱱᱚᱛᱮ ᱠᱮᱢᱨᱟ ᱦᱚᱸ ᱨᱮᱰᱤᱭᱮᱱᱟ᱾ ᱱᱤᱛᱚᱜ ᱢᱤᱫᱴᱤᱡ ᱥᱤᱱ ᱤᱫᱤᱜᱼᱟ ᱱᱟᱦᱟᱜ, ᱫᱟᱹᱲ ᱥᱤᱱ, ᱦᱚᱨᱚᱵᱚᱨᱚᱭ ᱦᱤᱡᱩᱜᱼᱟ ᱢᱤᱫᱴᱤᱡ ᱟᱹᱛᱩ ᱦᱚᱲ, ᱚᱱᱟ ᱥᱤᱱ ᱢᱮᱱᱟᱜᱼᱟ, ᱧᱮᱞᱟᱵᱚᱱ ᱱᱟᱦᱟᱜ᱾ ᱱᱚᱣᱟ ᱫᱚ ᱱᱟᱦᱟᱜ ᱵᱷᱩᱜᱟᱹᱜ ᱢᱟᱛᱠᱚᱢ ᱯᱨᱚᱰᱟᱠᱥᱚᱱ ᱨᱮ ᱱᱟᱦᱟᱜ ᱵᱚ ᱨᱤᱞᱤᱡᱟ, ᱚᱱᱟ ᱵᱟᱠᱷᱨᱟ ᱥᱟᱯᱲᱟᱣ ᱪᱟᱹᱞᱩ ᱟᱠᱟᱱᱟ᱾ Comedy short film. ᱵᱷᱩᱜᱟᱹᱜ ᱢᱟᱛᱠᱚᱢ ᱟᱵᱚ ᱵᱟᱲᱟᱭ ᱟᱠᱟᱫᱮ ᱠᱟᱱ ᱱᱟᱦᱟᱜ ᱨᱚᱜᱷᱩᱱᱟᱛᱷ ᱥᱚᱨᱮᱱ, ᱯᱚᱲᱮᱭᱟ ᱨᱤᱱᱤᱡ ᱠᱟᱱᱟᱭ, ᱩᱱᱤᱭᱟᱜ ᱯᱨᱚᱰᱟᱠᱥᱚᱱ ᱨᱮ᱾ ᱜᱚᱢᱠᱮ, ᱱᱟᱣᱟ ᱜᱮ ᱱᱟᱦᱟᱜ ᱪᱮᱱᱮᱞ ᱵᱚ ᱠᱷᱩᱞᱟᱹᱣᱟ ᱪᱮ ᱢᱟᱨᱮ ᱪᱮᱱᱮᱞ ᱨᱮᱵᱚ ᱟᱲᱟᱜᱟ? ᱵᱟᱝ, ᱱᱤᱛᱚᱜ ᱢᱮᱱᱟᱜ ᱠᱚᱣᱟ ᱯᱟᱠᱟᱯᱟᱠᱤ 205 ᱜᱟᱱ ᱥᱟᱵᱥᱠᱨᱟᱭᱵᱟᱨ᱾ ᱟᱪᱪᱷᱟ, ᱟᱹᱵᱤᱱᱟᱜ ᱪᱮᱱᱮᱞ ᱧᱩᱛᱩᱢ ᱫᱚ ᱱᱟᱦᱟᱜ ᱪᱮᱫ? ᱵᱷᱩᱜᱟᱹᱜ ᱢᱟᱛᱠᱚᱢ ᱯᱨᱚᱰᱟᱠᱥᱚᱱ᱾ ᱵᱷᱩᱜᱟᱹᱜ ᱢᱟᱛᱠᱚᱢ ᱯᱨᱚᱰᱟᱠᱥᱚᱱ ᱱᱟᱦᱟᱜ ᱛᱟᱵᱚ ᱨᱤᱞᱤᱡᱽ ᱞᱮᱱᱠᱷᱟᱱ ᱧᱮᱞ ᱯᱮ, ᱥᱟᱨᱪ ᱯᱮ ᱱᱟᱦᱟᱜ᱾ ᱟᱨ ᱱᱚᱝᱠᱟ ᱪᱟᱹᱞᱩ ᱟᱠᱟᱱᱟ ᱦᱟᱯᱮ ᱢᱮᱠᱚᱯ ᱱᱤᱛᱚᱝ ᱫᱚ᱾ ᱟᱵᱚᱣᱟᱜ ᱦᱚᱸ ᱨᱳᱞ ᱢᱮᱱᱟᱜᱼᱟ, ᱟᱫᱚ ᱦᱟᱯᱮ ᱢᱮᱠᱚᱯ ᱪᱟᱹᱞᱩ ᱟᱠᱟᱱᱟ᱾ ᱟᱹᱰᱤ ᱥᱟᱺᱜᱤᱧ ᱠᱷᱚᱱ ᱢᱮᱠᱚᱯ ᱢᱮᱱ ᱦᱚᱸᱞᱮ ᱟᱹᱜᱩ ᱟᱠᱟᱫᱮᱭᱟ, ᱯᱩᱨᱟᱹ ᱦᱤᱱᱫᱤ ᱯᱷᱤᱞᱢ ᱨᱤᱱᱤᱡ ᱢᱮᱠᱚᱯ ᱢᱮᱱ᱾ ᱱᱚᱜᱼᱚᱭ ᱛᱟᱨᱟ᱾ ᱟᱨ ᱱᱟᱛᱮ ᱨᱮ ᱢᱤᱫᱴᱤᱡ ᱮᱠᱴᱚᱨ ᱫᱚ, ᱩᱱᱤ ᱫᱚ ᱛᱟᱦᱞᱮ ᱠᱚᱨᱟᱣ ᱜᱚᱫ ᱠᱮᱫ, ᱧᱮᱞ ᱧᱟᱢᱚᱜ ᱠᱟᱱᱟ ᱪᱮ ᱵᱟᱝ? ᱩᱱᱤᱭᱟᱜ ᱥᱤᱱ ᱫᱚ ᱛᱟᱦᱞᱮ ᱪᱟᱵᱟᱭᱮᱱᱟ, ᱟᱫᱚ ᱦᱟᱯᱮ ᱵᱟᱱᱟ ᱦᱚᱲᱟᱜ ᱥᱤᱱ ᱢᱤᱫ ᱴᱷᱮᱱ ᱢᱮᱱᱟᱜᱼᱟ, ᱟᱫᱚ ᱚᱱᱟ ᱵᱟᱠᱷᱨᱟ ᱢᱮᱠᱚᱯ ᱧᱚᱜ ᱦᱩᱭᱩᱜ ᱠᱟᱱᱟ᱾ ᱤᱭᱟᱹ ᱠᱚᱦᱚᱸ ᱛᱟᱵᱚ ᱢᱮᱱᱟᱜᱼᱟ, ᱞᱟᱭᱤᱴ ᱠᱚᱦᱚᱸ ᱢᱮᱱᱟᱜᱼᱟ᱾ ᱫᱷᱤᱱᱟᱹᱝ ᱤᱭᱟᱹ ᱫᱚ᱾ ᱦᱮᱸ᱾ ᱨᱩᱢ ᱰᱟᱠᱟᱣ ᱠᱟᱜ ᱵᱚ? ᱦᱳᱭ᱾ ᱦᱳᱭ, ᱫᱷᱤᱱᱟᱹᱝ ᱟᱹᱭᱩᱵ ᱥᱮᱱ᱾ ᱦᱳᱭ, ᱦᱟᱴᱟᱜ ᱧᱟᱢ ᱠᱟᱜ ᱢᱟ ᱯᱮᱭᱟ᱾ ᱦᱳᱭ, ᱧᱟᱢ ᱟᱵᱚᱱ᱾ ᱟᱨ ᱨᱩᱢ ᱦᱚᱲᱟᱜ ᱦᱚᱸ ᱟᱹᱰᱤ ᱢᱚᱡᱟ ᱠᱟᱛᱷᱟ ᱢᱮᱱᱟᱜᱼᱟ᱾ ᱦᱳᱭ, ᱱᱩᱭ ᱱᱟᱦᱟᱜ ᱯᱤᱨᱩ ᱢᱤᱫᱴᱤᱡ ᱵᱟᱵᱚ ᱠᱚᱨᱟᱣ ᱦᱚᱪᱚᱭᱟ᱾ ᱦᱳᱭ᱾ ᱨᱩᱢᱩᱜ ᱦᱚᱲ ᱫᱚ᱾ ᱦᱳᱭ, ᱨᱩᱢ᱾ ᱟᱨ ᱫᱤᱱ ᱵᱮᱲᱟ ᱥᱩᱴᱤᱝ ᱚᱱᱟ ᱫᱚ ᱵᱟᱭ ᱪᱮᱸᱫᱟᱜ ᱠᱟᱱᱟ᱾ ᱫᱤᱱ ᱵᱮᱲᱟ ᱛᱮᱦᱮᱧ ᱥᱩᱴᱤᱝ ᱫᱚ ᱜᱟᱱᱚᱜ ᱜᱮᱭᱟ᱾ ᱫᱤᱱ ᱵᱮᱲᱟ ᱜᱟᱱᱚᱜ ᱜᱮᱭᱟ᱾ ᱪᱟᱵᱟ ᱟᱠᱟᱱᱟ᱾ ᱧᱟᱢᱚᱜ ᱠᱷᱟᱱ ᱫᱚ ᱴᱷᱤᱠ ᱜᱮᱭᱟ᱾ ᱱᱚᱜᱼᱚᱭ ᱟᱵᱚ ᱠᱚᱜᱮ ᱵᱚ ᱨᱳᱞᱟ ᱟᱨᱠᱤ, ᱛᱤᱱᱟᱹᱜ ᱞᱚᱢᱵᱟ ᱞᱚᱢᱵᱟ ᱨᱳᱞ ᱢᱟ ᱵᱟᱹᱱᱩᱜ ᱟᱱᱟ᱾ ᱵᱟᱝᱟ, ᱟᱯᱮ ᱫᱚ ᱱᱤᱛᱚᱜ ᱢᱤᱫ ᱫᱷᱟᱣ ᱯᱮ ᱨᱳᱞ ᱠᱮᱜᱼᱟ ᱪᱮ, ᱟᱨ ᱫᱚᱲᱦᱟ ᱫᱚ ᱟᱯᱮ ᱫᱚ ᱚᱸᱰᱮ ᱫᱚ ᱵᱟᱯᱮ ᱵᱟᱱᱟᱢ ᱚᱠᱟ ᱴᱷᱮᱱ ᱵᱚᱱ ᱧᱟᱢᱟ ᱪᱮ ᱟᱹᱜᱩᱭᱟ? ᱵᱟᱱᱟᱢ ᱦᱚᱸ ᱧᱮᱞᱟᱵᱚ, ᱟᱹᱰᱤ ᱪᱮᱦᱨᱟ᱾ ᱟᱫᱚ ᱟᱢ ᱴᱷᱮᱱ ᱢᱮᱱᱟᱜᱼᱟ ᱵᱟᱱᱟᱢ? ᱵᱟᱝ, ᱤᱧ ᱴᱷᱮᱱ ᱢᱮᱱᱟᱜᱼᱟ ᱵᱟᱱᱟᱢ᱾ ᱵᱟᱱᱟᱢ ᱫᱚ ᱱᱚᱰᱮ ᱫᱚ ᱚᱠᱚᱭ ᱴᱷᱮᱱ ᱢᱮᱱᱟᱜᱼᱟ? ᱛᱤᱨᱭᱳ ᱫᱚ ᱦᱩᱱᱟᱹᱝ ᱢᱮᱱᱟᱜᱼᱟ ᱤᱧ ᱴᱷᱮᱱ ᱦᱚᱸ᱾ ᱛᱤᱨᱭᱳ ᱤᱭᱟᱹ ᱵᱟᱞᱟ ᱵᱟᱝ ᱠᱟᱱᱟ ᱩᱱᱤ, ᱯᱩᱨᱟᱹ ᱵᱟᱱᱟᱢ ᱥᱚᱢᱟᱡᱽ ᱥᱤᱝᱨᱟᱹᱭ ᱞᱮᱠᱟ ᱥᱮᱨᱮᱧ ᱛᱮ ᱠᱚᱨᱳᱱᱟᱭ ᱵᱤᱫᱟᱹᱭᱮᱭᱟ᱾ ᱟᱫᱚ ᱱᱟᱦᱟᱜ ᱟᱢ ᱫᱚ ᱛᱟᱠᱚᱭ ᱠᱟᱱᱟ᱾ ᱵᱟᱝ ᱫᱚ ᱢᱮᱱᱟᱜᱼᱟ, ᱦᱟᱱᱮ ᱤᱭᱟᱹ ᱱᱟᱨᱥᱤᱝ ᱴᱷᱮᱱ ᱢᱮᱱᱟᱜᱼᱟ ᱵᱟᱱᱟᱢ᱾ ᱦᱮᱸ, ᱵᱤᱥᱩ ᱴᱷᱮᱱ ᱢᱮᱱᱟᱜᱼᱟ᱾ ᱦᱳᱭ, ᱵᱤᱥᱩ ᱴᱷᱮᱱ ᱢᱮᱱᱟᱜᱼᱟ᱾ ᱧᱮᱞ ᱠᱮᱜ ᱟᱢ ᱱᱟ ᱠᱤᱪᱷᱩ ᱢᱟᱱᱮ ᱟᱹᱰᱤ ᱵᱷᱮᱜᱟᱨ ᱜᱮ ᱧᱮᱞᱚᱜ ᱠᱟᱱᱟ ᱱᱤᱛᱚᱝ, ᱱᱚᱜᱼᱚᱭ ᱧᱮᱞᱚᱜ ᱠᱟᱱᱟ᱾ ᱟᱨᱦᱚᱸ ᱢᱮᱠᱚᱯ ᱧᱚᱜ ᱠᱟᱛᱮ ᱚᱱᱟ ᱤᱭᱟᱹᱭᱟ᱾ ᱟᱨ ᱱᱩᱭ ᱫᱚ ᱡᱟᱹᱥᱛᱤ ᱞᱟᱜᱟᱣ ᱠᱟᱜᱼᱟ ᱤᱭᱟᱹ ᱫᱷᱟᱨᱟ᱾ ᱟᱞᱟᱝ ᱦᱚᱸ ᱱᱚᱣᱟ ᱞᱟᱜᱟᱣ ᱠᱟᱛᱮ ᱟᱞᱟᱝᱟᱜ ᱯᱷᱤᱞᱢ ᱦᱚᱸ ᱞᱟᱝ ᱥᱩᱴᱤᱝᱟ, ᱟᱹᱰᱤ ᱠᱞᱤᱭᱟᱨ ᱧᱮᱞᱚᱜ ᱠᱟᱱᱟ᱾ ᱟᱹᱰᱤ ᱠᱞᱤᱭᱟᱨ ᱧᱮᱞᱚᱜ ᱠᱟᱱᱟ᱾ ᱱᱚᱣᱟ ᱫᱚ᱾ ᱞᱟᱭᱤᱴ ᱦᱤᱡᱩᱜ ᱠᱟᱱᱟ ᱪᱮ ᱯᱩᱨᱟᱹ? ᱟᱫᱚ ᱱᱚᱣᱟ ᱛᱮ ᱠᱚᱦᱚᱸ ᱤᱭᱟᱹ ᱧᱚᱜ ᱢᱮ᱾ ᱦᱳᱭ, ᱦᱳᱭ᱾ ᱯᱩᱠᱩᱨᱤᱭᱟᱹ ᱨᱮ ᱚᱱᱠᱟ ᱜᱮᱯᱮ ᱪᱟᱸᱫᱟ ᱟᱠᱟᱫᱮᱭᱟ ᱛᱟᱦᱮᱸᱫ ᱟᱢᱟᱜ᱾ ᱤᱱᱟᱹ ᱦᱤᱞᱳᱜ ᱫᱚ ᱦᱚᱨᱚᱵᱚᱨᱚ ᱥᱩᱴᱤᱝ᱾ ᱦᱚᱨᱚᱵᱚᱨᱚ ᱚᱱᱠᱟ ᱜᱮᱭᱟ᱾ ᱵᱟᱠᱷᱟᱱ ᱱᱚᱰᱮ ᱫᱚ ᱢᱮᱫᱦᱟ ᱞᱟᱭᱤᱴᱚᱜᱼᱟ, ᱱᱚᱣᱟ ᱵᱟᱭ ᱞᱟᱭᱤᱴᱚᱜᱼᱟ᱾ ᱥᱩᱴᱤᱝ, ᱢᱮᱠᱚᱯ ᱱᱚᱜᱼᱚ ᱱᱚᱝᱠᱟ ᱵᱚ ᱢᱮᱠᱚᱯ ᱮᱱᱟ᱾ ᱫᱮᱞᱟ ᱵᱚ ᱱᱤᱛᱚᱝ ᱫᱚᱵᱚ ᱥᱩᱴᱤᱝ ᱞᱮᱜᱮ, ᱦᱮᱸ? ᱪᱚᱞᱚ᱾ ᱡᱟᱦᱟᱸ ᱠᱚ ᱢᱮᱱᱟ᱾ ᱥᱩᱴᱤᱝ ᱪᱟᱹᱞᱩ ᱟᱠᱟᱱᱟ, ᱱᱚᱜᱼᱚ ᱱᱚᱝᱠᱟ ᱛᱟᱵᱚ ᱧᱮᱞ ᱢᱟ, ᱟᱵᱚᱣᱟᱜ ᱮᱠᱥᱚᱱ ᱱᱤᱛᱚᱝ ᱢᱮᱱᱟᱜᱼᱟ ᱟᱨ ᱨᱮᱰᱤ ᱟᱠᱟᱱᱟᱞᱮ᱾ ᱚᱱᱟ ᱫᱚ ᱵᱚᱱ ᱧᱮᱞ ᱞᱮᱜᱮ᱾ ᱟᱵᱚ ᱟᱹᱛᱩ ᱨᱤᱱᱤᱡ ᱠᱚᱨᱱᱟ ᱫᱚ ᱱᱟᱭᱠᱮ ᱵᱟᱵᱟ ᱪᱮᱱᱱᱟᱭ ᱨᱮ ᱢᱮᱱᱟᱭᱟ᱾ ᱱᱩᱭ ᱫᱚ ᱪᱤᱱ ᱫᱤᱥᱚᱢ ᱨᱤᱱᱤᱡ ᱵᱮᱢᱟᱨ ᱧᱩᱛᱩᱢ ᱠᱚᱨᱱᱟᱭ ᱦᱤᱡᱩᱜ ᱠᱟᱱᱟ ᱱᱟᱭᱠᱮ ᱵᱟᱵᱟ᱾ ᱮᱠᱥᱚᱱ᱾ ᱱᱩᱭ ᱟᱵᱚ ᱟᱹᱛᱩ ᱛᱮ ᱦᱮᱡ ᱞᱮᱱᱠᱷᱟᱱᱮ ᱨᱚ ᱢᱮᱨᱚᱢ ᱤᱥᱤᱲ ᱟᱠᱟ ᱞᱮᱠᱟ ᱦᱚᱲ ᱵᱚᱱ ᱜᱩᱡᱩᱜᱼᱟ᱾ ᱥᱟᱹᱨᱤᱜᱮ ᱟᱫᱚ ᱨᱚ ᱢᱮᱨᱚᱢ ᱤᱥᱤᱲ ᱟᱠᱟ ᱞᱮᱠᱟ ᱦᱚᱲ ᱵᱚᱱ ᱜᱩᱡᱩᱜᱼᱟ? ᱟᱢ ᱱᱤᱛᱚᱜ ᱱᱟᱦᱟᱜ ᱱᱚᱝᱠᱟᱢ ᱧᱮᱞ ᱠᱮᱜᱼᱟ ᱪᱮ ᱧᱮᱞ ᱠᱮᱜᱼᱟ? ᱦᱮᱸ᱾ ᱚᱱᱠᱟ ᱧᱮᱞ ᱠᱮᱜᱼᱟ, ᱚ, ᱦᱤᱡᱩᱜ ᱠᱟᱱᱟ, ᱟᱹᱰᱤ ᱟᱹᱰᱤ ᱞᱚᱜᱚᱱ ᱜᱮ ᱦᱤᱡᱩᱜ ᱠᱟᱱᱟ, ᱚᱱᱠᱟ ᱱᱟᱦᱟᱜ ᱢᱮᱱ ᱢᱮ᱾ ᱦᱮᱸ, ᱦᱮᱸ᱾ ᱟᱨ ᱫᱟᱲᱮ ᱫᱚᱞᱮ ᱫᱟᱲᱮᱭᱟᱭ ᱞᱮᱠᱟ ᱦᱚᱸᱞᱮ ᱵᱩᱡᱷᱟᱹᱣᱮᱫᱼᱟ᱾ ᱟᱫᱚ ᱜᱟᱯᱟ ᱢᱮᱭᱟᱝ ᱟᱨᱦᱚᱸ ᱮᱴᱟᱜ ᱥᱮᱫ ᱨᱮᱠᱚ ᱵᱟᱦᱟᱜ ᱠᱟᱱᱟ, ᱚᱱᱛᱮ ᱞᱮ ᱩᱴᱷᱟᱹᱜ ᱠᱟᱱᱟ᱾ ᱵᱟ᱾ ᱚᱱᱟ ᱠᱷᱟᱱ ᱫᱚ ᱪᱮᱫ ᱪᱤᱠᱟᱹᱭᱱᱟ, ᱟᱵᱚ ᱢᱤᱫ ᱫᱷᱟᱣ ᱛᱮ ᱵᱟᱵᱚ ᱵᱟᱦᱟᱜ ᱠᱟᱱᱟ ᱪᱮ? ᱦᱳᱭ᱾ ᱢᱟᱱᱮ ᱠᱚᱱᱯᱷᱤᱭᱩᱡᱽ ᱨᱮ ᱢᱮᱱᱟᱜ ᱞᱮᱭᱟ, ᱟᱞᱮ ᱱᱚᱰᱮ ᱞᱮ ᱛᱟᱦᱮᱱᱟ ᱪᱮ ᱦᱟᱸᱰᱮ ᱞᱮ ᱛᱟᱦᱮᱱᱟ? ᱦᱳᱭ, ᱮᱱᱠᱷᱟᱱ ᱚᱱᱟ ᱦᱚᱸ ᱥᱤᱠᱷᱱᱟᱹᱛ ᱢᱤᱫᱴᱤᱡ ᱠᱚ ᱧᱟᱢᱟ᱾ ᱱᱚᱜᱼᱚ ᱱᱚᱝᱠᱟ ᱥᱩᱴᱤᱝ ᱪᱟᱹᱞᱩ ᱟᱠᱟᱱᱟ ᱵᱚᱭᱦᱟ᱾ ᱱᱤᱛᱚᱜ ᱨᱩᱢ ᱰᱟᱠᱟᱣ ᱥᱤᱱ ᱪᱟᱹᱞᱩ ᱟᱠᱟᱱᱟ, ᱧᱮᱞ ᱯᱮ ᱛᱟᱵᱚ᱾ ᱱᱚᱣᱟ ᱫᱚ ᱱᱟᱜ ᱠᱚᱨᱳᱱᱟ ᱟᱡᱟᱨ ᱵᱮᱢᱟᱨ ᱤᱫᱤ ᱠᱟᱛᱮ ᱛᱮ ᱥᱩᱴᱤᱝ ᱦᱩᱭᱩᱜᱼᱟ᱾ ᱱᱩᱠᱩ ᱫᱚᱞᱮ ᱟᱞᱮ ᱨᱮᱱ ᱨᱩᱢ ᱵᱚᱸᱜᱟ ᱱᱟᱜ ᱱᱩᱠᱩ ᱞᱮ ᱥᱮᱴᱮᱨ ᱫᱚ ᱥᱮᱴᱮᱨ ᱦᱩᱭ ᱟᱠᱟᱱ ᱜᱮᱭᱟ᱾ ᱟᱫᱚ ᱟᱞᱮ ᱱᱚᱛᱮ ᱨᱮ ᱟᱹᱛᱩ ᱫᱟᱨᱟᱢ ᱫᱟᱲᱮᱭᱟᱜᱼᱟ ᱪᱮᱞᱮ ᱵᱟᱞᱮ ᱫᱟᱨᱟᱢ ᱫᱟᱲᱮᱭᱟᱜᱼᱟ᱾ ᱱᱤᱛᱚᱜ ᱴᱷᱤᱠ ᱜᱮᱭᱟ, ᱢᱟᱲᱟᱝ ᱥᱮᱫ ᱵᱚᱱ ᱧᱮᱞ ᱞᱮᱜᱮ᱾ ᱪᱟᱹᱞᱩ ᱟᱠᱟᱱ ᱫᱚ ᱮᱴᱟᱜ ᱥᱮᱫ ᱞᱮ ᱥᱮᱱ ᱟᱠᱟᱱᱟ᱾ ᱱᱚᱛᱮ ᱨᱮ ᱛᱟᱞᱮ ᱢᱮᱱᱟᱭᱟ, ᱱᱩᱜᱼᱩ ᱱᱚᱛᱮ ᱨᱮ ᱦᱚᱸ ᱪᱷᱩᱴᱟᱹᱣ ᱠᱟᱱᱟ ᱠᱚ᱾ ᱛᱚ ᱵᱚᱭᱦᱟ ᱠᱚ, ᱱᱤᱛᱚᱝ ᱫᱚ ᱯᱟᱠᱟᱯᱟᱠᱤ ᱤᱧ ᱟᱹᱭᱩᱵ 8ᱴᱟ ᱥᱚᱢᱚᱭ ᱦᱩᱭ ᱜᱚᱫ ᱮᱱᱟ ᱟᱨ ᱫᱚᱠᱟᱱ ᱚᱲᱟᱜ ᱨᱮᱜᱮᱧ ᱫᱩᱲᱩᱵ ᱟᱠᱟᱱᱟ᱾ ᱟᱨ ᱮᱱᱟᱝ ᱢᱟᱵᱚᱱ ᱧᱮᱞᱮᱫ ᱛᱟᱦᱮᱸᱫ ᱵᱷᱤᱰᱤᱭᱳ ᱥᱩᱴᱤᱝ, ᱥᱟᱱᱛᱟᱲ ᱵᱷᱤᱰᱤᱭᱳ ᱥᱩᱴᱤᱝ, ᱠᱚᱢᱮᱰᱤ ᱵᱷᱤᱰᱤᱭᱳ ᱢᱤᱫᱴᱤᱡ ᱥᱩᱴᱤᱝᱚᱜ ᱠᱟᱱ ᱛᱟᱦᱮᱸᱫ᱾ ᱟᱫᱚ ᱛᱮᱦᱮᱧ ᱢᱟ ᱚᱱᱟ ᱢᱟ ᱵᱟᱭ ᱪᱟᱵᱟ ᱞᱮᱱᱟ, ᱟᱨᱦᱚᱸ ᱱᱟᱦᱟᱜ ᱜᱟᱯᱟ ᱥᱩᱴᱤᱝᱚᱜᱼᱟ᱾ ᱟᱨ ᱟᱨ ᱢᱤᱫᱴᱤᱡ ᱱᱟᱣᱟ ᱢᱩᱵᱷᱤ ᱢᱤᱫᱴᱤᱡ ᱥᱩᱴᱤᱝᱚᱜᱼᱟ ᱱᱟᱦᱟᱜ, ᱵᱷᱟᱹᱵᱤᱜ ᱠᱟᱱᱟ, ᱡᱟᱦᱟᱸ ᱪᱮ ᱥᱚᱢᱤᱨ ᱴᱩᱰᱩ ᱵᱞᱚᱜ ᱨᱮᱵᱚ ᱟᱲᱟᱜᱟ᱾ ᱜᱤᱫᱽᱨᱟᱹ ᱠᱚ ᱤᱫᱤ ᱠᱟᱛᱮ ᱢᱤᱫᱴᱤᱡ ᱠᱚᱢᱮᱰᱤ ᱯᱷᱤᱞᱢ ᱵᱮᱱᱟᱜᱼᱟ᱾ ᱛᱚ ᱛᱮᱦᱮᱧ ᱫᱚ ᱱᱤᱝᱠᱟᱹ ᱫᱷᱟᱨᱟ ᱜᱮ, ᱟᱨ ᱫᱟᱠᱟ ᱠᱚᱵᱚ ᱡᱚᱢ ᱵᱟᱲᱟ ᱞᱮᱜᱮ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱢᱩᱪᱟᱹᱫ ᱠᱟᱜᱼᱟ᱾ ᱴᱷᱤᱠ ᱜᱮᱭᱟ, ᱢᱟ ᱛᱚᱵᱮ ᱟᱯᱮ ᱥᱟᱱᱟᱢ ᱠᱚ ᱡᱚᱦᱟᱨ ᱜᱮ᱾ ᱱᱚᱝᱠᱟ ᱜᱮ ᱛᱟᱵᱚ ᱵᱷᱤᱰᱤᱭᱳ ᱠᱚ ᱧᱮᱞ ᱯᱮ, ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱥᱟᱵᱥᱠᱨᱟᱭᱤᱵ ᱞᱟᱹᱜᱤᱫ ᱫᱚ ᱛᱟᱵᱚ ᱟᱞᱚᱯᱮ ᱦᱤᱲᱤᱧᱟ᱾